Praise the Lord, praise the Lord. ᱟᱨ ᱛᱤᱦᱤᱧ ᱟᱨᱦᱚᱸ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱢᱟᱹᱥᱤ ᱧᱩᱛᱩᱢ ᱛᱤᱧ ᱟᱛᱟᱝ ᱫᱟᱨᱟᱢᱮᱫ ᱵᱚᱱ ᱠᱟᱱᱟ᱾ ᱟᱨ ᱛᱤᱦᱤᱧ ᱫᱚ ᱥᱟᱹᱨᱤ ᱜᱮ ᱟᱹᱰᱤ ᱢᱚᱡᱽ ᱫᱤᱱ ᱟᱨ ᱟᱹᱰᱤ ᱢᱚᱡᱽ ᱥᱚᱢᱚᱭ ᱠᱟᱱᱟ ᱡᱮ ᱯᱨᱚᱵᱷᱩᱭ ᱮᱢ ᱠᱟᱣᱟᱫ ᱵᱚᱱᱟ᱾ ᱟᱨ ᱛᱤᱦᱤᱧ ᱟᱨᱦᱚᱸ ᱡᱤᱣᱮᱫ ᱠᱟᱛᱷᱟ ᱵᱚᱱ ᱜᱟᱞᱢᱟᱨᱟᱣᱟ ᱵᱚᱱ ᱟᱨ ᱱᱚᱣᱟ ᱡᱤᱣᱮᱫ ᱠᱟᱛᱷᱟ ᱵᱚᱱ ᱟᱸᱡᱚᱢᱟ᱾ ᱟᱨ ᱡᱚᱛᱚ ᱚᱠᱚᱭ ᱠᱚ ᱱᱚᱣᱟ ᱪᱮᱱᱮᱞ ᱯᱮ ᱧᱮᱞᱮᱫ ᱠᱟᱱ ᱟᱨ ᱯᱮ ᱱᱚᱣᱟ ᱠᱟᱛᱷᱟ ᱯᱮ ᱟᱸᱡᱚᱢᱮᱫ ᱠᱟᱱ, ᱛᱚ ᱤᱧ ᱯᱟᱹᱛᱭᱟᱹᱜ ᱠᱟᱱᱟ ᱡᱮ ᱤᱥᱚᱨ ᱟᱯᱮ ᱵᱷᱚᱨ ᱟᱯᱮᱭᱟ ᱟᱨ ᱯᱮ ᱵᱩᱡᱷᱟᱹᱣ ᱞᱟᱹᱜᱤᱫ ᱤᱥᱚᱨ ᱟᱯᱮ ᱫᱟᱲᱮ ᱮᱢᱟ ᱯᱮᱭᱟ᱾ ᱛᱚ ᱛᱤᱦᱤᱧ ᱟᱨᱦᱚᱸ ᱠᱟᱛᱷᱟ ᱵᱚᱱ ᱜᱟᱞᱢᱟᱨᱟᱜᱼᱟ, ᱤᱥᱚᱨ ᱠᱟᱛᱷᱟ, ᱚᱱᱟ ᱡᱤᱣᱮᱫ ᱠᱟᱛᱷᱟ ᱠᱟᱱᱟ᱾ ᱛᱤᱱᱟᱹᱜ ᱵᱚᱱ ᱟᱸᱡᱚᱢᱟ ᱟᱵᱚ ᱤᱥᱚᱨ ᱠᱟᱛᱷᱟ, ᱤᱱᱟᱹᱜ ᱜᱮ ᱟᱵᱚᱣᱟᱜ ᱯᱟᱹᱛᱭᱟᱹᱣ ᱢᱚᱡᱚᱜ ᱛᱟᱵᱚᱱᱟ ᱟᱨ ᱤᱥᱚᱨ ᱤᱱᱟᱹᱜ ᱜᱮᱵᱚᱱ ᱩᱨᱩᱢᱮᱭᱟ᱾ ᱚᱱᱟ ᱠᱟᱨᱚᱱ ᱛᱮ ᱟᱵᱚ ᱟᱨᱦᱚᱸ ᱡᱟᱹᱥᱛᱤ ᱤᱥᱚᱨ ᱠᱟᱛᱷᱟ ᱟᱸᱡᱚᱢ ᱡᱟᱹᱨᱩᱲ ᱠᱟᱱ ᱛᱟᱵᱚᱱᱟ᱾ ᱠᱷᱟᱹᱞᱤ ᱟᱸᱡᱚᱢ ᱦᱚᱸ ᱵᱟᱝ, ᱚᱱᱟ ᱚᱠᱟ ᱨᱮᱵᱚᱱ ᱟᱸᱡᱚᱢ ᱟᱨ ᱚᱱᱟ ᱫᱚ ᱚᱱᱠᱟ ᱞᱮᱠᱟ ᱛᱮᱜᱮ, ᱚᱱᱠᱟ ᱞᱮᱠᱟ ᱵᱚᱱ ᱛᱟᱦᱮᱱᱟ, ᱚᱱᱠᱟ ᱜᱮᱵᱚᱱ ᱪᱟᱞᱟᱜᱼᱟ ᱟᱨ ᱚᱱᱠᱟ ᱜᱮ ᱤᱥᱚᱨ ᱵᱚᱱ ᱠᱩᱥᱤ ᱦᱚᱪᱚᱭᱮᱭᱟᱵᱚᱱ᱾ ᱟᱨ ᱱᱚᱣᱟ ᱜᱮ ᱯᱨᱚᱵᱷᱩᱭ ᱠᱷᱚᱡᱚᱜ ᱠᱟᱱᱟ ᱟᱵᱚ ᱴᱷᱮᱡ ᱠᱷᱚᱱ᱾ ᱠᱟᱨᱚᱱ ᱟᱵᱚ ᱪᱮᱫ ᱵᱚᱱ ᱮᱢᱟᱭᱟ ᱤᱥᱚᱨ? ᱠᱟᱨᱚᱱ ᱟᱵᱚ ᱞᱟᱹᱜᱤᱫ ᱟᱭᱢᱟᱭ ᱪᱤᱠᱟᱹᱣ ᱟᱠᱟᱫᱼᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱠᱟᱛᱮ ᱟᱡ ᱡᱤᱵᱚᱱᱮ ᱮᱢ ᱠᱮᱫᱟ᱾ ᱛᱚ ᱤᱱᱟᱹᱜ ᱢᱟᱨᱟᱝ ᱮ ᱠᱟᱹᱢᱤ ᱠᱮᱫᱟ ᱟᱵᱚ ᱞᱟᱹᱜᱤᱫ ᱛᱮ᱾ ᱛᱚ ᱟᱵᱚ ᱱᱤᱛᱚᱜ ᱯᱨᱚᱵᱷᱩ ᱪᱮᱫ ᱵᱚᱱ ᱮᱢᱟᱭᱟ? ᱡᱤᱥᱩ ᱢᱟᱹᱥᱤ ᱟᱵᱚ ᱪᱮᱫ ᱵᱚᱱ ᱮᱢᱟᱭᱟ? ᱠᱟᱨᱚᱱ ᱚᱞᱨᱮᱰᱤ ᱩᱱᱤ ᱮᱢ ᱠᱟᱣᱟᱫ ᱵᱚᱱᱟ ᱡᱟᱭᱡᱩᱜᱽ ᱡᱤᱭᱚᱱ᱾ ᱛᱚ ᱚᱱᱟ ᱠᱟᱨᱚᱱ ᱛᱮ ᱟᱵᱚ ᱜᱩᱱ ᱢᱟᱱᱟᱣ ᱡᱚᱦᱟᱨ ᱵᱚᱱ ᱮᱢᱟᱭᱟ ᱚᱱᱟ ᱧᱩᱛᱩᱢ ᱛᱮ, ᱥᱮ ᱚᱱᱟ ᱡᱤᱵᱚᱱ ᱡᱤᱭᱚᱱ ᱧᱩᱛᱩᱢ ᱛᱮ ᱟᱵᱚ ᱜᱩᱱ ᱢᱟᱱᱟᱣ ᱡᱚᱦᱟᱨ ᱵᱚᱱ ᱮᱢᱟᱭᱟ᱾ ᱠᱟᱨᱚᱱ ᱪᱮᱫᱟᱜ? ᱟᱵᱚ ᱢᱤᱫᱴᱮᱱ ᱞᱟᱝ ᱵᱷᱤᱰᱤᱭᱳ ᱨᱮᱵᱚᱱ ᱟᱸᱡᱚᱢ ᱞᱮᱫ ᱤᱥᱚᱨ ᱠᱟᱛᱷᱟ ᱡᱮ ᱤᱥᱚᱨ ᱠᱷᱚᱱ ᱯᱷᱟᱨᱟᱠ ᱞᱮᱱᱠᱷᱟᱱ ᱪᱮᱫ ᱚᱵᱚᱥᱛᱷᱟ ᱦᱩᱭᱩᱜᱼᱟ ᱢᱟᱱᱣᱟ ᱠᱚᱣᱟᱜ᱾ ᱟᱹᱰᱤ ᱵᱟᱹᱲᱤᱡ ᱚᱵᱚᱥᱛᱷᱟ ᱨᱮᱠᱚ ᱪᱟᱞᱟᱜᱼᱟ᱾ ᱛᱤᱱᱨᱮ ᱤᱥᱚᱨ ᱠᱷᱚᱱ ᱦᱚᱲ, ᱢᱟᱱᱣᱟ ᱠᱚ ᱯᱷᱟᱨᱟᱠᱚᱜᱼᱟ, ᱩᱱ ᱥᱚᱢᱚᱭ ᱢᱚᱡᱽ ᱚᱵᱚᱥᱛᱷᱟ ᱵᱟᱠᱚ ᱛᱟᱦᱮᱱᱟ, ᱟᱹᱰᱤ ᱵᱟᱹᱲᱤᱡ ᱨᱮᱠᱚ ᱛᱟᱦᱮᱱ ᱠᱟᱱᱟ, ᱟᱹᱰᱤ ᱠᱚᱥᱴᱚ ᱢᱩᱦᱤᱢ ᱛᱟᱞᱟᱨᱮ ᱪᱟᱞᱟᱜ ᱦᱩᱭᱩᱜ ᱠᱟᱱᱟ᱾ ᱚᱱᱟᱛᱮ ᱵᱚᱭᱦᱟ ᱢᱤᱥᱨᱟ ᱠᱚ, ᱚᱱᱟ ᱠᱟᱹᱭ ᱠᱷᱚᱱ ᱥᱟᱦᱟᱲᱚᱜ ᱞᱟᱹᱜᱤᱫ ᱛᱮ ᱟᱵᱚ ᱵᱟᱭᱵᱮᱞ ᱮ ᱢᱮᱛᱟ ᱵᱚᱱ ᱠᱟᱱᱟ, ᱟᱵᱚ ᱢᱚᱱ ᱡᱮᱢᱚᱱ ᱵᱚᱱ ᱟᱹᱪᱩᱨ, ᱵᱟᱭᱵᱮᱞ ᱦᱚᱸ ᱚᱱᱟ ᱪᱮᱫ ᱟᱵᱚᱱ ᱠᱟᱱᱟ᱾ ᱢᱟᱹᱥᱤ ᱨᱮ ᱛᱤᱱᱨᱮ ᱟᱵᱚ ᱵᱚᱱ ᱛᱟᱦᱮᱸ ᱠᱟᱱ ᱥᱚᱢᱚᱭ ᱨᱮ ᱟᱹᱰᱤ ᱟᱵᱚᱣᱟᱜ ᱡᱤᱵᱚᱱ ᱫᱚ ᱟᱹᱰᱤ ᱵᱟᱹᱲᱤᱡ ᱟᱨ ᱵᱟᱹᱲᱤᱡ ᱥᱚᱢᱚᱭ ᱛᱟᱦᱮᱸ ᱠᱟᱱ ᱛᱟᱵᱚᱱᱟ᱾ ᱟᱨ ᱵᱟᱹᱲᱤᱡ ᱨᱮᱵᱚᱱ ᱛᱟᱦᱮᱱ ᱠᱟᱱ ᱛᱟᱦᱮᱸᱜᱼᱟ᱾ ᱩᱱ ᱥᱚᱢᱚᱭ ᱤᱥᱚᱨ ᱵᱚᱱ ᱟᱹᱲᱤᱥ ᱦᱚᱪᱚᱭᱮᱫᱮ ᱠᱟᱱ ᱛᱟᱦᱮᱸᱜᱼᱟ, ᱤᱥᱚᱨ ᱵᱟᱭ ᱠᱩᱥᱤᱜ ᱠᱟᱱ ᱛᱟᱦᱮᱸᱜᱼᱟ᱾ ᱢᱟᱱᱣᱟ ᱠᱚᱣᱟᱜ ᱠᱟᱹᱢᱤ ᱠᱚᱛᱮ, ᱩᱱᱠᱩᱣᱟᱜ ᱨᱚᱲ ᱞᱟᱸᱫᱟ ᱛᱮ ᱟᱹᱰᱤ ᱵᱟᱹᱲᱤᱡ ᱛᱟᱦᱮᱸ ᱠᱟᱱᱟ᱾ ᱛᱚ ᱚᱱᱟ ᱠᱟᱨᱚᱱ ᱛᱮ ᱯᱨᱚᱵᱷᱩ ᱟᱵᱚᱭ ᱫᱩᱞᱟᱹᱲᱮᱫ ᱵᱚᱱ ᱠᱟᱱᱟᱭ ᱟᱨ ᱚᱱᱟᱛᱮ ᱟᱵᱚ ᱴᱷᱮᱡ ᱦᱮᱡ ᱟᱠᱟᱱᱟ᱾ ᱛᱮᱦᱮᱧ ᱚᱱᱟ ᱵᱚᱭᱦᱟ ᱢᱤᱥᱨᱟ ᱠᱚ, ᱵᱟᱭᱵᱮᱞ ᱨᱮ ᱟᱵᱚ ᱠᱟᱛᱷᱟ ᱵᱚᱱ ᱟᱸᱡᱚᱢᱟ᱾ ᱱᱤᱛᱚᱜ ᱱᱚᱰᱮ ᱟᱵᱚ ᱵᱚᱱ ᱧᱮᱞ ᱫᱟᱲᱮᱭᱟᱜ ᱠᱷᱟᱡ, ᱨᱳᱢᱤᱭᱳ ᱠᱚ ᱨᱮᱭᱟᱜ 3 ᱦᱟᱹᱴᱤᱧ ᱨᱮᱭᱟᱜ ᱡᱩᱫᱤ ᱟᱵᱚ 23 ᱨᱮᱵᱚᱱ ᱧᱮᱞ ᱞᱮᱠᱷᱟᱡ, ᱱᱚᱰᱮ ᱵᱚᱱ ᱧᱮᱞ ᱫᱟᱲᱮᱭᱟᱜ ᱠᱟᱱᱟ, ᱯᱟᱲᱦᱟᱣ ᱟᱸᱡᱚᱢ ᱵᱚᱱᱟᱹᱧ᱾ ᱱᱚᱰᱮ ᱢᱮᱱᱫᱟ, "ᱪᱮᱫᱟᱜ ᱡᱮ ᱥᱟᱱᱟᱢ ᱜᱮᱠᱚ ᱠᱟᱹᱭ ᱟᱠᱟᱫᱟ ᱟᱨ ᱤᱥᱚᱨᱟᱜ ᱴᱷᱚᱱᱚᱠ ᱠᱷᱚᱱ ᱠᱚ ᱮᱲᱟᱝ ᱜᱮᱭᱟ᱾" ᱥᱟᱹᱨᱤᱜᱮ ᱡᱚᱛᱚ ᱦᱚᱲ ᱢᱟᱱᱣᱟ ᱠᱚ ᱠᱟᱹᱭ ᱠᱮᱫᱟ ᱟᱨ ᱤᱥᱚᱨ ᱴᱷᱮᱱ ᱠᱚ ᱯᱷᱟᱨᱟᱠ ᱱᱟᱠᱚ, ᱤᱥᱚᱨ ᱠᱷᱚᱱ ᱠᱚ ᱯᱷᱟᱨᱟᱠ ᱱᱟᱠᱚ, ᱤᱥᱚᱨ ᱴᱷᱮᱱ ᱠᱚ ᱯᱷᱟᱨᱟᱠ ᱱᱟᱠᱚ᱾ ᱛᱚ ᱠᱟᱨᱚᱱ ᱪᱟᱞᱟᱣ ᱵᱷᱤᱰᱤᱭᱳ ᱨᱮᱵᱚᱱ ᱧᱮᱞ ᱮᱫᱟ ᱡᱮ ᱠᱟᱹᱭ ᱱᱚᱝᱠᱟᱱᱟᱜ ᱠᱟᱱᱟ ᱡᱮ ᱤᱥᱚᱨ ᱠᱷᱚᱱ ᱟᱵᱚᱭ ᱯᱷᱟᱨᱟᱠᱮᱫ ᱵᱚᱱ ᱠᱟᱱᱟ᱾ ᱛᱚ ᱚᱱᱟ ᱠᱟᱨᱚᱱ ᱛᱮ ᱛᱤᱦᱤᱧ ᱟᱵᱚ ᱢᱚᱱ ᱟᱹᱪᱩᱨ ᱨᱮ ᱟᱹᱰᱤ ᱫᱚᱨᱠᱟᱨ ᱢᱮᱱᱟᱜᱼᱟ, ᱟᱹᱰᱤ ᱡᱟᱹᱨᱩᱲ ᱢᱮᱱᱟᱜᱼᱟ᱾ ᱢᱟᱹᱥᱤ ᱩᱨᱩᱢᱮ ᱞᱟᱹᱜᱤᱫ ᱟᱹᱰᱤ ᱡᱟᱹᱨᱩᱲ ᱢᱮᱱᱟᱜᱼᱟ᱾ ᱟᱭᱢᱟ ᱦᱚᱲ ᱛᱤᱦᱤᱧ ᱢᱟᱹᱥᱤ ᱵᱟᱲᱟᱭ ᱠᱟᱛᱮ ᱦᱚᱸ ᱵᱤᱱ ᱵᱟᱲᱟᱭ ᱞᱮᱠᱟ ᱢᱮᱱᱟᱜ ᱠᱚᱣᱟ᱾ ᱟᱨᱦᱚᱸ ᱢᱟᱹᱥᱤ ᱵᱟᱲᱟᱭ ᱡᱟᱹᱨᱩᱲᱟ, ᱟᱨᱦᱚᱸ ᱡᱟᱹᱥᱛᱤ ᱚᱸᱰᱮ ᱥᱩᱨᱩᱜ ᱡᱟᱹᱨᱩᱲᱟ᱾ ᱟᱨ ᱚᱱᱟᱛᱮ ᱱᱚᱣᱟ ᱠᱟᱹᱭ ᱛᱤᱱᱨᱮ ᱢᱟᱱᱣᱟ ᱨᱮ ᱛᱟᱦᱮᱱᱟ, ᱚᱱᱟ ᱠᱟᱹᱭ ᱜᱮ ᱦᱚᱲᱮ ᱡᱷᱚᱜᱽᱲᱟ ᱦᱚᱪᱚᱭᱮᱫ ᱠᱚᱣᱟ᱾ ᱠᱟᱹᱭ ᱠᱟᱨᱚᱱ ᱛᱮ ᱦᱚᱲ ᱠᱚ ᱡᱷᱚᱜᱽᱲᱟᱜ ᱠᱟᱱᱟ ᱠᱚ, ᱵᱟᱠᱚ ᱥᱟᱦᱟᱣᱟ, ᱢᱚᱱ ᱨᱮ ᱚᱥᱟᱱᱛᱤ ᱟᱨ ᱵᱟᱭ ᱠᱩᱞᱟᱹᱜᱼᱟ᱾ ᱠᱟᱨᱚᱱ ᱵᱷᱤᱛᱨᱤ ᱨᱮ ᱵᱟᱹᱲᱤᱡᱟᱜ ᱢᱮᱱᱟᱜᱼᱟ, ᱠᱟᱨᱚᱱ ᱠᱟᱹᱭ ᱢᱮᱱᱟᱜᱼᱟ᱾ ᱚᱱᱟ ᱠᱟᱹᱭ ᱜᱮ ᱚᱥᱟᱱᱛᱤ ᱛᱮ ᱢᱟᱱᱣᱟᱭ ᱤᱫᱤᱭᱮᱫ ᱠᱚᱣᱟ᱾ ᱚᱱᱟ ᱠᱟᱹᱭ ᱜᱮ ᱢᱟᱱᱣᱟ ᱫᱚ ᱚᱥᱟᱱᱛᱤ ᱛᱮ ᱤᱫᱤᱭᱮᱫ ᱠᱚᱣᱟ᱾ ᱟᱨ ᱱᱚᱰᱮ ᱟᱵᱚ ᱡᱩᱫᱤ ᱟᱨ ᱢᱤᱫᱴᱮᱡ ᱵᱷᱟᱨᱥ ᱵᱚᱱ ᱧᱮᱞ ᱫᱟᱲᱮᱭᱟᱜ ᱠᱟᱱᱟ ᱡᱮ ᱚᱱᱟᱜᱮ ᱨᱳᱢᱤᱭᱳ ᱠᱚ ᱨᱮᱭᱟᱜ ᱨᱮᱜᱮ ᱵᱚᱱ ᱧᱮᱞᱮᱫ ᱠᱟᱱᱟ 5 ᱨᱮᱭᱟᱜ 8 ᱨᱮ᱾ ᱱᱚᱰᱮ ᱢᱮᱱᱫᱟ, ᱢᱮᱱᱠᱷᱟᱱ ᱤᱥᱚᱨ ᱫᱚ ᱟᱵᱚᱨᱮ ᱟᱡ ᱟᱜ ᱫᱩᱞᱟᱹᱲ ᱱᱚᱝᱠᱟ ᱛᱮᱭ ᱥᱟᱹᱵᱩᱛ ᱮᱫᱟ, ᱠᱟᱹᱭ ᱦᱚᱲ ᱵᱚᱱ ᱛᱟᱦᱮᱸ ᱠᱟᱱ ᱨᱮᱜᱮ ᱢᱟᱹᱥᱤ ᱟᱵᱚ ᱞᱟᱹᱜᱤᱫ ᱮ ᱜᱚᱡ ᱞᱮᱱᱛᱮ᱾ ᱱᱚᱰᱮ ᱢᱮᱱᱫᱟ ᱡᱮ ᱤᱥᱚᱨ ᱫᱚ ᱟᱵᱚᱨᱮ ᱟᱭᱟᱜ ᱫᱩᱞᱟᱹᱲ ᱱᱚᱝᱠᱟᱭ ᱥᱚᱫᱚᱨ ᱠᱮᱫᱟ, ᱡᱮ ᱟᱭᱟᱜ ᱫᱩᱞᱟᱹᱲ ᱱᱚᱝᱠᱟᱭ ᱥᱚᱫᱚᱨ ᱠᱮᱫᱟ, ᱠᱟᱹᱭ ᱦᱚᱲ ᱵᱚᱱ ᱛᱟᱦᱮᱸ ᱠᱟᱱ ᱨᱮᱜᱮ, ᱟᱵᱚ ᱠᱟᱹᱭ ᱦᱚᱲ ᱵᱚᱱ ᱛᱟᱦᱮᱸ ᱠᱟᱱ ᱨᱮᱜᱮ ᱟᱵᱚ ᱪᱮᱛᱟᱱ ᱨᱮ ᱫᱟᱭᱟ ᱦᱮᱡ ᱮᱱᱟ, ᱤᱥᱚᱨ ᱫᱟᱭᱟ ᱦᱮᱡ ᱮᱱᱟ, ᱟᱨ ᱟᱵᱚᱨᱮ ᱢᱟᱹᱥᱤ, ᱡᱤᱥᱩ ᱢᱟᱹᱥᱤ ᱦᱚᱛᱮ ᱛᱮ ᱟᱵᱚ ᱫᱚ ᱟᱨᱦᱚᱸ ᱚᱱᱟ ᱡᱤᱭᱚᱱ ᱵᱚᱱ ᱧᱟᱢ ᱮᱫᱟ, ᱟᱨᱦᱚᱸ ᱚᱱᱟ ᱪᱷᱟᱢᱟ ᱵᱚᱱ ᱧᱟᱢ ᱮᱫᱟ᱾ ᱧᱮᱞ ᱢᱮ, ᱤᱥᱚᱨ ᱫᱟᱭᱟ ᱛᱤᱱᱟᱹᱜ ᱢᱟᱨᱟᱝ ᱛᱟᱭᱟ, ᱤᱥᱚᱨ ᱢᱟᱭᱟ ᱛᱤᱱᱟᱹᱜ ᱢᱟᱨᱟᱝ ᱛᱟᱭᱟ᱾ ᱚᱱᱟ ᱠᱟᱨᱚᱱ ᱛᱮ ᱤᱥᱚᱨ ᱜᱩᱱ ᱢᱟᱱᱟᱣ ᱡᱚᱦᱟᱨ ᱟᱵᱚ ᱮᱢᱟᱭ ᱦᱩᱭᱩᱜ ᱛᱟᱵᱚᱱᱟ᱾ ᱟᱨ ᱱᱚᱰᱮ ᱡᱩᱫᱤ ᱵᱚᱱ ᱧᱮᱞ ᱫᱟᱲᱮᱭᱟᱜ ᱠᱷᱟᱡ, ᱚᱱᱟ ᱨᱳᱢᱤᱭᱳ ᱨᱮᱭᱟᱜ 6 ᱨᱮᱭᱟᱜ 23 ᱨᱮ ᱱᱚᱰᱮ ᱢᱮᱱᱫᱟ, ᱮᱱᱛᱮ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱢᱮᱱᱠᱷᱟᱱ ᱤᱥᱚᱨ ᱨᱮᱭᱟᱜ ᱫᱟᱭᱟ ᱫᱟᱱ ᱫᱚ ᱡᱟᱭ ᱡᱩᱜᱽ ᱡᱤᱭᱚᱱ ᱜᱮ ᱢᱟᱹᱥᱤ ᱡᱤᱥᱩ ᱟᱵᱚᱨᱮᱱ ᱯᱨᱚᱵᱷᱩ ᱨᱮ᱾ ᱥᱟᱹᱨᱤᱜᱮ, ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ, ᱢᱮᱱᱠᱷᱟᱱ ᱤᱥᱚᱨ ᱨᱮᱭᱟᱜ ᱫᱟᱭᱟ ᱫᱟᱱ ᱫᱚ ᱡᱟᱭ ᱡᱩᱜᱽ ᱡᱤᱭᱚᱱ ᱢᱟᱹᱥᱤ ᱡᱤᱥᱩ ᱨᱮ᱾ ᱛᱚ ᱚᱱᱟᱛᱮ ᱡᱟᱭ ᱡᱩᱜᱽ ᱡᱤᱭᱚᱱ, ᱠᱟᱹᱭ ᱚᱠᱚᱭ ᱠᱟᱹᱭ ᱠᱟᱜ, ᱚᱱᱟ ᱠᱟᱹᱭ ᱦᱚᱲ ᱚᱱᱟ ᱠᱩᱲᱟᱹᱭ ᱫᱚᱭ ᱧᱟᱢ ᱜᱮᱭᱟ, ᱚᱱᱟ ᱨᱮᱭᱟᱜ ᱠᱩᱲᱟᱹᱭ ᱢᱮᱱᱟᱜ ᱛᱟᱭᱟ᱾ ᱠᱤᱱᱛᱩ ᱚᱱᱟ ᱠᱩᱲᱟᱹᱭ ᱢᱮᱱᱟᱜ ᱛᱟᱭᱟ, ᱠᱤᱱᱛᱩ ᱢᱟᱹᱥᱤ ᱤᱥᱚᱨᱟᱜ ᱫᱟᱭᱟ ᱤᱱᱟᱹᱜ ᱢᱟᱨᱟᱝ ᱡᱮ ᱟᱵᱚ ᱠᱩᱲᱟᱹᱭ ᱵᱟᱝ ᱮᱢ ᱠᱟᱛᱮ ᱟᱵᱚ ᱪᱮᱫ ᱪᱮᱠᱟ ᱠᱮᱫᱟ? ᱟᱵᱚ ᱞᱟᱹᱜᱤᱫ ᱫᱟᱭᱟ ᱦᱮᱡ ᱟᱫᱮᱭᱟ ᱟᱨ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ᱾ ᱚᱱᱟᱛᱮ ᱵᱟᱭᱵᱮᱞ ᱨᱮ ᱡᱚᱦᱚᱱ ᱚᱞ ᱠᱟᱜ ᱵᱷᱟᱹᱜᱤ ᱥᱚᱢᱵᱟᱫ ᱨᱮᱵᱚᱱ ᱧᱮᱞ ᱫᱟᱲᱮᱭᱟᱜ ᱠᱟᱱᱟ, 3:16 ᱨᱮ ᱚᱸᱰᱮ ᱢᱮᱱᱫᱟ ᱡᱮ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱮᱱᱛᱮ ᱟᱡ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟ᱾ ᱡᱟᱦᱟᱸᱭ ᱜᱮ ᱩᱱᱤ ᱨᱮ ᱯᱟᱹᱛᱭᱟᱹᱣ, ᱩᱱᱤ ᱫᱚ ᱡᱟᱭᱡᱩᱜᱽ ᱡᱤᱭᱚᱱᱮ ᱧᱟᱢᱟ᱾ ᱛᱚ ᱴᱷᱤᱠ ᱚᱱᱠᱟ ᱜᱮ ᱥᱟᱹᱨᱤ ᱜᱮ ᱵᱚᱭᱦᱟ ᱢᱤᱥᱨᱟ ᱠᱚ, ᱟᱵᱚ ᱡᱟᱦᱟᱸᱭ ᱜᱮ ᱩᱱᱤ ᱠᱚ ᱯᱟᱹᱛᱭᱟᱹᱣ, ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ᱾ ᱢᱟᱱᱮ ᱵᱟᱭᱵᱮᱞ ᱨᱮ ᱟᱵᱚ ᱚᱱᱟ ᱵᱚᱱ ᱧᱮᱞ ᱫᱟᱲᱮᱭᱟᱜ ᱠᱟᱱᱟ᱾ ᱚᱱᱟᱛᱮ ᱱᱚᱰᱮ ᱟᱨᱦᱚᱸ ᱟᱵᱚ ᱵᱚᱱ ᱧᱮᱞ ᱫᱟᱲᱮᱭᱟᱜ ᱠᱟᱱᱟ ᱵᱟᱭᱵᱮᱞ ᱨᱮ, ᱟᱯᱚᱥᱛᱚᱞ ᱠᱚᱣᱟᱜ ᱠᱟᱹᱢᱤ ᱨᱮᱭᱟᱜ ᱯᱩᱛᱷᱤ ᱨᱮᱵᱚᱱ ᱧᱮᱞ ᱫᱟᱲᱮᱭᱟᱜ ᱠᱟᱱᱟ 3 ᱨᱮᱭᱟᱜ 19 ᱨᱮ ᱱᱚᱰᱮ ᱢᱮᱱᱫᱟ, "ᱚᱱᱟᱛᱮ ᱢᱚᱱ ᱟᱹᱪᱩᱨ ᱛᱟᱯᱮ, ᱟᱹᱪᱩᱨ ᱨᱩᱣᱟᱹᱲᱚᱜ ᱯᱮ, ᱟᱯᱮᱭᱟᱜ ᱠᱟᱹᱭ ᱠᱚ ᱢᱮᱴᱟᱣᱜᱼᱟ ᱢᱮᱱᱛᱮ᱾" ᱱᱚᱰᱮ ᱥᱯᱚᱥᱴᱚ ᱜᱮᱭᱟ ᱵᱟᱭᱵᱮᱞ᱾ ᱚᱱᱟᱛᱮ ᱢᱮᱱᱫᱟ, ᱚᱱᱟᱛᱮ ᱢᱚᱱ ᱟᱹᱪᱩᱨ ᱛᱟᱯᱮ᱾ ᱢᱚᱱ ᱟᱹᱪᱩᱨ ᱨᱮᱭᱟᱜ ᱟᱹᱰᱤ ᱫᱚᱨᱠᱟᱨ ᱠᱟᱱᱟ᱾ ᱟᱭᱢᱟ ᱦᱚᱲ ᱢᱚᱱ ᱟᱹᱪᱩᱨ ᱵᱟᱝ ᱥᱟᱱᱟᱭᱮᱫ ᱠᱚᱣᱟ᱾ ᱚᱱᱟᱛᱮ ᱢᱚᱱ ᱟᱹᱪᱩᱨ ᱦᱩᱭᱩᱜᱼᱟ ᱟᱨ ᱨᱩᱣᱟᱹᱲ ᱦᱤᱡᱩᱜ ᱦᱩᱭᱩᱜᱼᱟ᱾ ᱢᱟᱹᱥᱤ ᱴᱷᱮᱱ ᱨᱩᱣᱟᱹᱲᱚᱜᱼᱟ ᱵᱚᱱ ᱟᱨ ᱚᱱᱟ ᱠᱟᱹᱭ ᱠᱚᱵᱚᱱ ᱟᱲᱟᱜ ᱜᱤᱰᱤ ᱠᱟᱜ ᱢᱟ᱾ ᱡᱩᱫᱤ ᱚᱱᱟ ᱠᱟᱹᱭ ᱟᱲᱟᱜ ᱜᱤᱰᱤ ᱠᱟᱛᱮ ᱢᱚᱱ ᱟᱹᱪᱩᱨ ᱦᱩᱭᱩᱜᱼᱟ, ᱱᱤᱡᱮᱨ ᱛᱮ ᱢᱚᱱ ᱟᱹᱪᱩᱨ ᱦᱩᱭᱩᱜᱼᱟ᱾ ᱠᱟᱨᱚᱱ ᱟᱵᱚ ᱢᱚᱱ ᱟᱹᱪᱩᱨ ᱞᱟᱹᱜᱤᱫ ᱟᱵᱚ ᱪᱟᱱᱥ ᱮ ᱮᱢ ᱠᱟᱜ ᱵᱚᱱᱟ᱾ ᱢᱚᱱ ᱟᱹᱪᱩᱨ ᱦᱩᱭᱩᱜᱼᱟ᱾ ᱠᱟᱨᱚᱱ ᱪᱮᱫᱟᱜ ᱱᱚᱰᱮ ᱟᱨᱦᱚᱸ ᱢᱤᱫᱴᱮᱡ ᱵᱟᱭᱵᱮᱞ ᱵᱷᱟᱨᱥ ᱵᱚᱱ ᱧᱮᱞ ᱫᱟᱲᱮᱭᱟᱜ ᱠᱟᱱᱟ, ᱡᱚᱦᱚᱱ ᱴᱷᱮᱱ ᱥᱚᱫᱚᱨᱟᱜ ᱯᱩᱛᱷᱤ ᱨᱮᱵᱚᱱ ᱧᱮᱞ ᱫᱟᱲᱮᱭᱟᱜ ᱠᱟᱱᱟ 3 ᱨᱮ 20 ᱨᱮ᱾ ᱱᱚᱰᱮ ᱢᱮᱱᱫᱟ ᱡᱮ, "ᱧᱮᱞ ᱢᱮ, ᱫᱩᱣᱟᱹᱨ ᱴᱷᱮᱱ ᱤᱧ ᱴᱷᱚᱜ ᱴᱷᱚᱜ, ᱧᱮᱞ ᱢᱮ, ᱫᱩᱣᱟᱹᱨ ᱴᱷᱮᱱ ᱤᱧ ᱛᱤᱸᱜᱩ ᱟᱠᱟᱱᱟ ᱟᱨ ᱤᱧ ᱴᱷᱚᱜ ᱴᱷᱚᱜ ᱮᱫᱟ᱾ ᱡᱟᱦᱟᱸᱭ ᱜᱮ ᱤᱧᱟᱹᱜ ᱟᱲᱟᱝ ᱟᱸᱡᱚᱢ ᱛᱮ ᱫᱩᱣᱟᱹᱨᱮ ᱡᱷᱤᱡ ᱞᱮᱠᱷᱟᱱ, ᱩᱱᱤ ᱴᱷᱮᱱ ᱤᱧ ᱵᱚᱞᱚᱜᱼᱟ ᱟᱨ ᱩᱱᱤ ᱛᱩᱞᱩᱡ ᱤᱧ ᱠᱤᱫᱩᱜᱚᱜᱼᱟ ᱟᱨ ᱩᱱᱤ ᱫᱚ ᱤᱧ ᱛᱩᱞᱩᱡ᱾" ᱱᱚᱰᱮ ᱵᱟᱭᱵᱮᱞ ᱨᱮ ᱚᱱᱟᱛᱮ ᱢᱮᱱᱫᱟ ᱟᱵᱚ, ᱠᱟᱨᱚᱱ ᱱᱚᱣᱟ ᱪᱮᱫᱟᱜ ᱴᱷᱚᱜ ᱮᱫᱟ? ᱯᱨᱚᱵᱷᱩ ᱤᱥᱚᱨ ᱟᱵᱚᱭ ᱫᱩᱞᱟᱹᱲᱮᱫ ᱵᱚᱱ ᱠᱟᱱᱟ, ᱟᱵᱚᱭ ᱠᱩᱥᱤ ᱵᱚᱱ, ᱩᱱᱤ ᱵᱟᱭ ᱢᱚᱱᱮ ᱡᱚᱝ ᱠᱟᱱᱟ ᱡᱮ ᱢᱟᱱᱣᱟ ᱠᱚ ᱱᱚᱥᱴᱚᱜ ᱫᱚ, ᱵᱟᱭ ᱢᱚᱱᱮ ᱡᱚᱝ ᱠᱟᱱᱟ ᱦᱚᱲ ᱢᱟᱱᱣᱟ ᱠᱚ ᱱᱚᱥᱴᱚᱜ, ᱵᱟᱹᱲᱤᱡᱚᱜ ᱠᱚ ᱟᱨ ᱱᱚᱨᱚᱠ ᱛᱮᱠᱚ ᱪᱟᱞᱟᱜ᱾ ᱢᱮᱱᱠᱷᱟᱱ ᱤᱥᱚᱨᱟᱜ ᱫᱟᱭᱟ ᱫᱩᱞᱟᱹᱲ ᱩᱱᱟᱹᱜ ᱢᱟᱨᱟᱝᱟ, ᱤᱥᱚᱨᱟᱜ ᱤᱪᱪᱷᱟ ᱛᱟᱦᱮᱸ ᱠᱟᱱᱟ ᱡᱮᱢᱚᱱ ᱦᱚᱲ ᱟᱞᱚ ᱠᱚ ᱱᱚᱥᱴᱚᱜ, ᱡᱮᱢᱚᱱ ᱡᱟᱭᱡᱩᱜᱽ ᱡᱤᱭᱚᱱ ᱠᱚ ᱧᱟᱢ᱾ ᱟᱨ ᱚᱱᱟ ᱡᱟᱭᱡᱩᱜᱽ ᱡᱤᱭᱚᱱ ᱧᱟᱢ ᱞᱟᱹᱜᱤᱫ ᱟᱵᱚ ᱢᱚᱱ ᱟᱹᱪᱩᱨ ᱦᱩᱭᱩᱜᱼᱟ᱾ ᱚᱠᱟ ᱡᱟᱭᱜᱟ ᱨᱮ ᱡᱟᱦᱟᱸᱭ ᱡᱩᱫᱤ ᱵᱟᱹᱲᱤᱡ ᱡᱟᱭᱜᱟ ᱨᱮ ᱢᱮᱱᱟᱭ ᱠᱷᱟᱡ, ᱚᱸᱰᱮ ᱠᱷᱚᱱ ᱨᱩᱣᱟᱹᱲ ᱦᱤᱡᱩᱜ ᱢᱟ᱾ ᱚᱠᱚᱭ ᱵᱟᱹᱲᱤᱡ ᱮ ᱠᱟᱹᱢᱤᱭᱮᱫ ᱠᱟᱱ ᱠᱷᱟᱡ, ᱚᱱᱟ ᱵᱟᱹᱲᱤᱡ ᱠᱟᱹᱢᱤ ᱵᱟᱹᱜᱤ ᱢᱟ᱾ ᱚᱠᱟ ᱡᱟᱭᱜᱟ ᱥᱚᱢᱚᱭ ᱵᱟᱹᱲᱤᱡ ᱡᱟᱭᱜᱟ ᱨᱮ ᱥᱚᱢᱚᱭ ᱮ ᱮᱢᱮᱫ ᱠᱟᱱ ᱠᱷᱟᱡ, ᱚᱱᱟ ᱵᱟᱹᱜᱤ ᱠᱟᱛᱮᱫ ᱢᱚᱡᱽ ᱡᱟᱭᱜᱟ ᱨᱮ ᱥᱚᱢᱚᱭ ᱮᱢ ᱦᱩᱭᱩᱜᱼᱟ᱾ ᱚᱱᱟᱛᱮ ᱵᱚᱭᱦᱟ ᱢᱤᱥᱨᱟ ᱠᱚ, ᱢᱚᱱ ᱟᱹᱪᱩᱨ ᱫᱚ ᱟᱹᱰᱤ ᱤᱢᱯᱚᱨᱴᱮᱱᱴ, ᱟᱹᱰᱤ ᱫᱚᱨᱠᱟᱨᱟᱜ ᱠᱟᱱᱟ᱾ ᱚᱱᱟᱛᱮ ᱵᱟᱭᱵᱮᱞ ᱮ ᱢᱮᱱᱫᱟ, ᱡᱮ ᱢᱮᱱᱫᱟ, ᱫᱩᱣᱟᱹᱨ ᱴᱷᱮᱱ ᱛᱤᱸᱜᱩ ᱟᱠᱟᱱᱟ᱾ ᱡᱤᱥᱩ ᱢᱟᱹᱥᱤ ᱢᱮᱱᱫᱟ, "ᱤᱧ ᱫᱩᱣᱟᱹᱨ ᱴᱷᱮᱱᱤᱧ ᱛᱤᱸᱜᱩ ᱟᱠᱟᱱᱟ ᱟᱨ ᱤᱧ ᱴᱷᱚᱯ ᱴᱷᱚᱯ ᱮᱫᱟ᱾ ᱡᱟᱦᱟᱸᱭ ᱜᱮ ᱤᱧᱟᱹᱜ ᱟᱲᱟᱝ ᱮ ᱟᱸᱡᱚᱢ ᱛᱮ ᱫᱩᱣᱟᱹᱨ ᱮ ᱡᱷᱤᱡ ᱞᱮᱠᱷᱟᱱ, ᱩᱱᱤ ᱴᱷᱮᱱ ᱤᱧ ᱵᱚᱞᱚᱜᱼᱟ᱾" ᱛᱤᱦᱤᱧ ᱡᱤᱥᱩ ᱢᱟᱹᱥᱤ ᱛᱤᱦᱤᱧ ᱟᱯᱮ ᱴᱷᱮᱱ ᱚᱱᱩᱢᱚᱛᱤ ᱦᱟᱛᱟᱣ ᱡᱟᱹᱨᱩᱲ ᱟᱥᱮᱱ ᱞᱟᱜᱟᱣᱟᱭ ᱠᱟᱱᱟ, ᱯᱟᱨᱢᱤᱥᱚᱱ ᱮ ᱦᱟᱛᱟᱣ ᱮᱫᱟ᱾ ᱠᱟᱨᱚᱱ ᱪᱮᱫᱟᱜ? ᱡᱤᱥᱩ ᱢᱟᱹᱥᱤ ᱡᱳᱨ ᱡᱚᱵᱚᱥᱛᱤ ᱢᱟᱱᱣᱟᱣᱟᱜ ᱡᱤᱵᱚᱱ ᱨᱮ ᱵᱚᱞᱚ ᱤᱥᱥᱚᱨ ᱫᱚ ᱵᱟᱝ ᱠᱟᱱᱟᱭ᱾ ᱟᱹᱰᱤ ᱢᱟᱹᱦᱤᱨ ᱜᱮᱭᱟᱭ᱾ ᱚᱱᱟᱛᱮ ᱫᱟᱭᱟᱣᱟᱱ ᱤᱥᱥᱚᱨ ᱠᱟᱱᱟᱭ᱾ ᱢᱟᱱᱣᱟ ᱚᱱᱩᱢᱚᱛᱤ ᱦᱚᱸ ᱡᱟᱹᱨᱩᱲᱟᱭ ᱠᱟᱱᱟ᱾ ᱡᱩᱫᱤ ᱟᱢ ᱢᱮᱱ ᱞᱮᱠᱷᱟᱱ ᱡᱮ ᱡᱤᱥᱩ ᱡᱟᱹᱨᱩᱲ ᱜᱮ ᱟᱢᱟᱜ ᱡᱤᱵᱚᱱ ᱨᱮ ᱠᱟᱹᱢᱤᱭᱟ, ᱡᱩᱫᱤ ᱟᱢ ᱢᱮᱱ ᱞᱮᱠᱷᱟᱱ, "ᱦᱮᱸ ᱯᱨᱚᱵᱷᱩ, ᱤᱧᱟᱹᱜ ᱡᱤᱵᱚᱱ ᱨᱮ ᱦᱤᱡᱩᱜ ᱢᱮ", ᱛᱚ ᱟᱢ ᱱᱤᱥᱪᱚᱭ ᱟᱢᱟᱜ ᱡᱤᱵᱚᱱ ᱨᱮ ᱦᱤᱡᱩᱜᱼᱟ᱾ ᱟᱨ ᱢᱮᱱ ᱞᱮᱠᱷᱟᱱ, "ᱦᱮᱸ ᱯᱨᱚᱵᱷᱩ, ᱤᱧᱟᱹᱜ ᱠᱟᱹᱭ ᱠᱷᱚᱱ ᱤᱧ ᱯᱷᱟᱨᱟᱠᱚᱜ ᱥᱟᱱᱟᱭᱮᱫᱤᱧ ᱠᱟᱱᱟ, ᱜᱚᱲᱚᱣᱟᱹᱧ ᱢᱮ ᱯᱨᱚᱵᱷᱩ, ᱠᱟᱹᱭ ᱠᱷᱚᱱ ᱯᱷᱟᱨᱟᱠᱚᱜ ᱞᱟᱹᱜᱤᱫ ᱛᱮ", ᱱᱤᱥᱪᱚᱭ ᱟᱢᱮ ᱜᱚᱲᱚᱣᱟᱢ ᱜᱮᱭᱟ᱾ ᱠᱤᱱᱛᱩ ᱤᱥᱥᱚᱨ ᱟᱯᱮᱭᱟᱜ ᱢᱚᱱᱮ ᱧᱮᱞ ᱮᱫᱟ ᱡᱮ ᱟᱯᱮ ᱢᱚᱱ ᱚᱠᱟ ᱥᱮᱫ ᱪᱟᱞᱟᱜ ᱠᱟᱱᱟ, ᱢᱟᱹᱥᱤ ᱥᱮᱫ ᱥᱮ ᱫᱷᱟᱹᱨᱛᱤ ᱥᱮᱫ, ᱡᱤᱥᱩ ᱢᱟᱹᱥᱤ ᱥᱮᱫ ᱥᱮ ᱯᱟᱯ ᱥᱮᱫ ᱪᱟᱞᱟᱜ ᱠᱟᱱᱟ᱾ ᱚᱱᱟᱛᱮ ᱢᱚᱱ ᱠᱚ ᱯᱟᱯ ᱥᱮᱫ ᱟᱞᱚᱯᱮ ᱪᱟᱞᱟᱣ ᱦᱚᱪᱚᱭᱟ, ᱡᱤᱥᱩ ᱴᱷᱮᱱ ᱟᱹᱜᱩᱭ ᱯᱮ᱾ ᱠᱟᱨᱚᱱ ᱡᱤᱥᱩ ᱫᱩᱣᱟᱹᱨ ᱨᱮ ᱛᱤᱸᱜᱩ ᱟᱠᱟᱱᱟ ᱟᱨ ᱟᱲᱟᱝ ᱫᱟ ᱟᱨ ᱦᱚᱦᱚᱭ ᱫᱟ᱾ ᱛᱮᱦᱮᱧ ᱡᱤᱥᱩ ᱢᱟᱹᱥᱤ ᱛᱮᱦᱮᱧ ᱱᱚᱣᱟ ᱠᱟᱛᱷᱟ ᱚᱠᱟᱴᱟᱜ ᱮᱢ ᱟᱸᱡᱚᱢᱮᱫ ᱠᱟᱱ, ᱛᱮᱦᱮᱧ ᱟᱯᱮ ᱞᱩᱛᱩᱨ ᱛᱮᱯᱮ ᱟᱸᱡᱚᱢ ᱫᱟ, ᱛᱟᱨ ᱢᱟᱱᱮ ᱡᱤᱥᱩ ᱢᱟᱹᱥᱤ ᱟᱯᱮ ᱴᱷᱮᱱ ᱮ ᱴᱷᱚᱜ ᱴᱷᱚᱜ ᱫᱟ᱾ ᱚᱱᱟᱛᱮ ᱟᱯᱮ ᱞᱩᱛᱩᱨ ᱡᱷᱤᱡ ᱯᱮ, ᱢᱚᱱ ᱠᱚ ᱡᱷᱤᱡ ᱯᱮ᱾ ᱟᱨ ᱛᱤᱨᱮ ᱢᱚᱱ ᱠᱚᱯᱮ ᱡᱷᱤᱡᱟ ᱟᱨ ᱢᱚᱱ ᱛᱮᱯᱮ ᱦᱚᱦᱚᱭᱟ, "ᱦᱮᱸ ᱯᱨᱚᱵᱷᱩ, ᱤᱧ ᱠᱟᱹᱴᱤᱡ ᱠᱟᱱᱟ, ᱢᱟᱹᱦᱤᱨᱚᱜ ᱠᱟᱹᱱᱟᱹᱧ ᱯᱨᱚᱵᱷᱩ, ᱟᱨ ᱟᱢ ᱴᱷᱮᱱ ᱤᱧ ᱦᱤᱡᱩᱜ ᱠᱟᱱᱟ ᱯᱨᱚᱵᱷᱩ, ᱢᱟ ᱤᱧ ᱫᱩᱣᱟᱹᱨᱤᱧ ᱡᱷᱤᱡ ᱟᱠᱟᱫᱼᱟ, ᱚᱱᱛᱚᱨᱤᱧ ᱡᱷᱤᱡ ᱟᱠᱟᱫᱟ, ᱯᱨᱚᱵᱷᱩ ᱤᱧ ᱨᱮ ᱵᱚᱞᱚᱜ ᱢᱮ᱾" ᱠᱟᱨᱚᱱ ᱱᱚᱣᱟ ᱫᱩᱣᱟᱹᱨ ᱫᱚ ᱟᱯᱮ ᱚᱱᱛᱚᱨ ᱨᱮ ᱫᱩᱣᱟᱹᱨ ᱡᱷᱤᱡ ᱮ ᱢᱮᱱᱫᱟ᱾ ᱯᱨᱚᱵᱷᱩ ᱡᱤᱥᱩ ᱱᱚᱰᱮ ᱢᱮᱱᱫᱟ, ᱟᱯᱮ ᱚᱱᱛᱚᱨ ᱨᱮ ᱫᱩᱣᱟᱹᱨ ᱡᱟᱦᱟᱸᱭ ᱡᱷᱤᱡ, ᱩᱱᱤᱭᱟᱜ ᱡᱤᱵᱚᱱ ᱨᱮ ᱯᱨᱚᱵᱷᱩ ᱦᱤᱡᱩᱜᱼᱟ᱾ ᱟᱨ ᱛᱤᱱ ᱨᱮ ᱯᱨᱚᱵᱷᱩ ᱡᱤᱥᱩ ᱢᱟᱹᱥᱤ ᱟᱯᱮ ᱡᱤᱵᱚᱱ ᱨᱮ ᱦᱤᱡᱩᱜᱼᱟ, ᱩᱱᱨᱮ ᱡᱤᱵᱚᱱ ᱯᱚᱨᱤᱵᱚᱨᱛᱚᱱᱚᱜᱼᱟ᱾ ᱩᱱᱨᱮ ᱟᱯᱮᱭᱟᱜ ᱞᱟᱭᱤᱯᱷ ᱠᱚ ᱵᱚᱫᱚᱞ ᱪᱟᱞᱟᱜᱼᱟ᱾ ᱩᱱᱨᱮ ᱱᱟᱣᱟ ᱥᱤᱨᱡᱚᱱ ᱯᱮ ᱦᱩᱭᱩᱜᱼᱟ, ᱱᱟᱣᱟ ᱥᱨᱤᱥᱴᱤ ᱯᱮ ᱦᱩᱭᱩᱜᱼᱟ᱾ ᱟᱨ ᱩᱱᱨᱮ ᱱᱟᱣᱟ ᱱᱟᱣᱟ ᱢᱚᱱ, ᱱᱟᱣᱟ ᱦᱩᱫᱤᱥ, ᱱᱟᱣᱟ ᱫᱟᱲᱮ ᱠᱚ ᱧᱟᱢᱚᱜᱼᱟ᱾ ᱚᱱᱟ ᱠᱟᱨᱚᱱ ᱛᱮ ᱵᱚᱭᱦᱟ ᱢᱤᱥᱨᱟ ᱠᱚ, ᱟᱯᱮᱭᱟᱜ ᱢᱚᱱ ᱟᱞᱚᱯᱮ ᱠᱮᱴᱮᱡ ᱛᱟᱯᱮᱭᱟ, ᱟᱯᱮᱭᱟᱜ ᱢᱚᱱ ᱟᱞᱚᱯᱮ ᱠᱮᱴᱮᱡᱟ᱾ ᱡᱤᱥᱩ ᱢᱟᱹᱥᱤ ᱫᱩᱣᱟᱹᱨ ᱨᱮ ᱛᱤᱸᱜᱩ ᱟᱠᱟᱱᱟ, ᱴᱷᱚᱜ ᱴᱷᱚᱜ ᱫᱟᱭ᱾ ᱚᱱᱟᱛᱮ ᱢᱚᱱ ᱡᱷᱤᱡ ᱛᱟᱯᱮ, ᱚᱱᱛᱚᱨ ᱡᱷᱤᱡ ᱛᱟᱯᱮ, ᱟᱨ ᱯᱨᱚᱵᱷᱩ ᱡᱤᱥᱩ ᱟᱯᱮ ᱚᱱᱛᱚᱨ ᱨᱮ ᱦᱤᱡᱩᱜ ᱞᱟᱹᱜᱤᱫ ᱚᱱᱩᱢᱚᱛᱤ ᱮᱢᱟᱭ ᱯᱮ᱾ ᱛᱮᱦᱮᱧ ᱥᱟᱹᱨᱤᱜᱮ ᱤᱥᱚᱨᱟᱜ ᱫᱟᱭᱟ ᱛᱤᱱᱟᱹᱜ ᱢᱟᱨᱟᱝᱟ᱾ ᱛᱤᱱ ᱟᱵᱚ ᱢᱟᱹᱥᱤ ᱨᱮ ᱵᱟᱵᱚᱱ ᱛᱟᱦᱮᱸ ᱠᱟᱱ ᱥᱚᱢᱚᱭ ᱨᱮ, ᱛᱤᱱ ᱡᱟᱦᱟᱸᱭ ᱢᱟᱱᱣᱟ ᱢᱟᱹᱥᱤ ᱨᱮ, ᱡᱟᱦᱟᱸᱭ ᱡᱩᱫᱤ ᱢᱟᱹᱥᱤ ᱨᱮ ᱵᱟᱹᱱᱩᱭ ᱠᱷᱟᱡ, ᱩᱱᱤ ᱥᱟᱹᱨᱤᱜᱮ ᱚᱠᱟᱛᱮ ᱪᱟᱞᱟᱜ ᱠᱟᱱᱟ ᱩᱱᱤ ᱦᱚᱸ ᱵᱟᱭ ᱵᱟᱰᱟᱭᱟ᱾ ᱦᱤᱡᱩᱜ ᱫᱤᱱ ᱨᱮ ᱪᱮᱫ ᱦᱩᱭᱩᱜᱼᱟ ᱩᱱᱤ ᱦᱚᱸ ᱵᱟᱭ ᱵᱟᱰᱟᱭᱟ᱾ ᱜᱚᱡ ᱠᱟᱛᱮ ᱪᱮᱫ ᱚᱵᱚᱥᱛᱟ ᱦᱩᱭᱩᱜᱼᱟ ᱚᱱᱟ ᱵᱟᱭ ᱵᱟᱰᱟᱭᱟ᱾ ᱟᱨ ᱚᱱᱟ ᱠᱟᱨᱚᱱ ᱛᱮ ᱵᱚᱭᱦᱟ, ᱛᱤᱱᱨᱮ ᱟᱵᱚ ᱢᱟᱹᱥᱤ ᱛᱮᱦᱮᱧ ᱟᱵᱚᱭ ᱫᱩᱞᱟᱹᱲᱮᱫ ᱵᱚᱱ ᱠᱟᱱᱟ, ᱟᱨ ᱚᱱᱟ ᱠᱟᱨᱚᱱ ᱛᱮ ᱛᱮᱦᱮᱧ ᱱᱚᱣᱟ ᱡᱤᱣᱮᱫ ᱠᱟᱛᱷᱟ ᱵᱚᱱ ᱟᱸᱡᱚᱢ ᱮᱫᱟ, ᱟᱨ ᱩᱱᱨᱮ ᱛᱤᱨᱮᱵᱚᱱ ᱨᱤᱯᱮᱱᱰᱚᱜᱼᱟ, ᱢᱚᱱ ᱵᱚᱱ ᱟᱹᱪᱩᱨ ᱛᱟᱵᱚᱱᱟ, ᱟᱨ ᱯᱨᱚᱵᱷᱩ ᱡᱤᱥᱩ ᱵᱚᱱ ᱟᱯᱱᱟᱨᱮᱭᱟ, ᱩᱱᱨᱮ ᱥᱟᱱᱛᱤ ᱡᱤᱵᱚᱱ ᱵᱚᱱ ᱧᱟᱢᱟ᱾ ᱟᱵᱚᱣᱟᱜ ᱢᱚᱱ ᱠᱚ ᱵᱟᱹᱲᱤᱡᱚᱜᱼᱟ, ᱵᱟᱹᱲᱤᱡ ᱠᱷᱚᱱ ᱦᱚᱸ ᱨᱟᱹᱥᱠᱟᱹ ᱛᱮ ᱦᱤᱡᱩᱜᱼᱟ᱾ ᱠᱟᱨᱚᱱ ᱡᱟᱦᱟᱸᱭ ᱡᱩᱫᱤ ᱚᱠᱟᱴᱟᱜ ᱠᱟᱹᱭ ᱱᱚᱝᱠᱟᱱᱟᱜ ᱠᱟᱱᱟ, ᱚᱠᱟᱴᱟᱜ ᱤᱥᱥᱚᱨ ᱵᱟᱭ ᱠᱩᱥᱤ, ᱚᱱᱠᱟᱱᱟᱜ ᱡᱩᱫᱤ ᱡᱟᱦᱟᱸᱭ ᱠᱟᱹᱢᱤᱭᱮᱫ ᱠᱟᱱ ᱠᱷᱟᱡ, ᱚᱱᱟ ᱠᱷᱚᱱ ᱩᱰᱩᱠ ᱥᱟᱱᱟᱭᱮᱫ ᱢᱮᱭᱟ, ᱦᱤᱡᱩᱜ ᱥᱟᱱᱟᱭᱮᱫ ᱢᱮ ᱠᱟᱱᱟ, ᱵᱟᱢ ᱫᱟᱲᱮᱭᱟᱜ ᱠᱟᱱᱟ, ᱢᱮᱱᱠᱷᱟᱱ ᱚᱱᱛᱚᱨ ᱡᱷᱤᱡ ᱛᱟᱢ ᱟᱨ ᱡᱤᱥᱩ ᱢᱟᱹᱥᱤ ᱦᱚᱦᱚᱣᱟᱭ ᱢᱮ ᱟᱨ ᱢᱮᱱ ᱢᱮ, "ᱯᱨᱚᱵᱷᱩ, ᱚᱱᱛᱚᱨᱤᱧ ᱡᱷᱤᱡ ᱠᱟᱜᱼᱟ, ᱤᱧᱟᱹᱜ ᱡᱤᱵᱚᱱ ᱵᱚᱫᱚᱞ ᱢᱮ᱾" ᱛᱮᱦᱮᱧ ᱟᱯᱮ ᱴᱷᱮᱱ ᱯᱨᱚᱵᱷᱩ ᱴᱷᱚᱜ ᱴᱷᱚᱜ ᱫᱟᱭ᱾ ᱚᱱᱟ ᱠᱟᱨᱚᱱ ᱛᱮ ᱢᱚᱱ ᱟᱞᱚᱯᱮ ᱠᱮᱴᱮᱡ ᱛᱟᱯᱮᱭᱟ, ᱢᱚᱱ ᱡᱷᱤᱡ ᱛᱟᱯᱮ, ᱱᱤᱡᱮᱨ ᱯᱨᱚᱵᱷᱩ ᱴᱷᱮᱱ ᱤᱠᱷᱲᱩᱢᱚᱜ ᱯᱮ, ᱥᱟᱨᱮᱱᱰᱟᱨᱚᱜ ᱯᱮ᱾ ᱯᱨᱚᱵᱷᱩ ᱟᱯᱮ ᱜᱚᱲᱚ ᱯᱮᱭᱟ, ᱯᱨᱚᱵᱷᱩ ᱟᱯᱮ ᱟᱹᱭᱩᱨ ᱯᱮᱭᱟ᱾ ᱥᱟᱹᱨᱤᱜᱮ ᱫᱩᱞᱟᱹᱲᱤᱭᱟᱹ ᱵᱚᱭᱦᱟ ᱢᱤᱥᱨᱟ ᱠᱚ, ᱜᱚᱜᱚ ᱵᱟᱵᱟ ᱠᱚ, ᱛᱮᱦᱮᱧ ᱚᱠᱚᱭ ᱱᱚᱣᱟ ᱪᱮᱱᱮᱞ ᱯᱮ ᱧᱮᱞᱮᱫ ᱠᱟᱱ, ᱛᱮᱦᱮᱧ ᱱᱚᱣᱟ ᱠᱟᱛᱷᱟ ᱯᱮ ᱟᱸᱡᱚᱢᱮᱫ ᱠᱟᱱ, ᱱᱚᱣᱟ ᱫᱚ ᱡᱤᱣᱮᱫ ᱠᱟᱛᱷᱟ ᱠᱟᱱᱟ, ᱱᱚᱣᱟ ᱟᱹᱰᱤ ᱥᱤᱨᱤᱭᱟᱥ ᱠᱟᱛᱷᱟ ᱠᱟᱱᱟ᱾ ᱠᱟᱨᱚᱱ ᱠᱟᱹᱭ ᱦᱚᱲ ᱥᱮᱨᱢᱟ ᱨᱮ ᱵᱟᱠᱚ ᱛᱟᱦᱮᱸ ᱫᱟᱲᱮᱭᱟᱜᱼᱟ᱾ ᱟᱨ ᱥᱮᱨᱢᱟ ᱵᱟᱹᱜᱤ ᱠᱟᱛᱮ ᱫᱷᱟᱹᱨᱛᱤ ᱛᱮ ᱦᱮᱡ ᱮᱱᱟ, ᱡᱮᱢᱚᱱ ᱟᱵᱚ ᱡᱟᱭᱡᱩᱜᱽ ᱡᱤᱭᱚᱱ ᱵᱚᱱ ᱧᱟᱢ᱾ ᱩᱱᱤ ᱱᱤᱛᱚᱜ ᱦᱚᱸ ᱦᱚᱦᱚ ᱠᱟᱱ ᱜᱮᱭᱟᱭ, ᱱᱤᱛᱚᱜ ᱦᱚᱸ ᱯᱨᱚᱵᱷᱩ ᱡᱤᱥᱩ ᱠᱚᱭᱚᱜ ᱦᱚᱨ ᱨᱮ ᱢᱮᱱᱟᱭᱟ᱾ ᱛᱤᱦᱤᱧ ᱡᱩᱫᱤ ᱟᱢ ᱯᱨᱚᱵᱷᱩ ᱨᱮ ᱢᱚᱡᱽ ᱯᱟᱹᱛᱭᱟᱹᱣ ᱵᱟᱹᱱᱩᱜ ᱛᱟᱢ ᱠᱷᱟᱱ, ᱯᱨᱚᱵᱷᱩ ᱨᱮ ᱢᱚᱡᱽ ᱵᱤᱥᱣᱟᱹᱥᱤ ᱵᱟᱢ ᱦᱩᱭ ᱠᱟᱱ ᱠᱷᱟᱱ, ᱱᱤᱭᱟᱹ ᱠᱟᱱ ᱜᱮ ᱥᱚᱢᱚᱭ ᱯᱨᱚᱵᱷᱩ ᱴᱷᱮᱱ ᱨᱩᱣᱟᱹᱲ ᱦᱤᱡᱩᱜ ᱞᱟᱹᱜᱤᱫ ᱛᱮ᱾ ᱦᱚᱭᱛᱮ ᱱᱚᱣᱟ ᱥᱚᱢᱚᱭ ᱟᱢ ᱞᱟᱹᱜᱤᱫ ᱵᱟᱨ ᱵᱟᱨᱮ ᱵᱟᱝ ᱦᱤᱡᱩᱜᱼᱟ, ᱦᱚᱭᱛᱮ ᱱᱚᱣᱟ ᱥᱚᱢᱚᱭ ᱵᱟᱨᱮ ᱵᱟᱨᱮ ᱵᱟᱝ ᱦᱤᱡᱩᱜᱼᱟ᱾ ᱚᱱᱟᱛᱮ ᱵᱚᱭᱦᱟ ᱢᱤᱥᱨᱟ ᱠᱚ, ᱟᱞᱚᱯᱮ ᱛᱟᱺᱜᱤ ᱠᱟᱜᱼᱟ ᱚᱱᱟ ᱫᱤᱱ, ᱦᱟᱯᱳᱭ ᱦᱤᱡᱩᱜ ᱥᱚᱯᱛᱟ, ᱦᱟᱯᱳᱭ ᱦᱤᱡᱩᱜ ᱵᱚᱪᱷᱚᱨ ᱦᱟᱸᱜ ᱯᱨᱚᱵᱷᱩ ᱴᱷᱮᱱ ᱤᱧ ᱥᱩᱨᱩᱜᱼᱟ, ᱦᱟᱯᱳᱭ ᱦᱤᱡᱩᱜ ᱪᱟᱸᱫᱳ ᱠᱷᱚᱱ ᱱᱟᱦᱟᱜ ᱢᱚᱡᱽ ᱛᱤᱧ ᱢᱚᱱᱮᱧ ᱟᱹᱪᱩᱨ ᱛᱤᱧᱟᱹ, ᱚᱱᱠᱟ ᱟᱞᱚᱯᱮ ᱦᱩᱫᱤᱥᱟ᱾ ᱱᱤᱛᱚᱜ ᱠᱟᱱ ᱜᱮᱭᱟ ᱥᱚᱢᱚᱭ, ᱱᱤᱛ ᱜᱮ᱾ ᱠᱟᱨᱚᱱ ᱢᱤᱫ ᱜᱷᱟᱹᱲᱤ ᱛᱟᱭᱱᱚᱢ ᱨᱮ ᱟᱯᱮ ᱡᱤᱵᱚᱱ ᱨᱮ ᱪᱮᱫ ᱦᱩᱭᱩᱜᱼᱟ ᱵᱟᱯᱮ ᱵᱟᱲᱟᱭᱟ, ᱦᱤᱡᱩᱜ ᱜᱟᱯᱟ ᱢᱮᱭᱟᱝ ᱪᱮᱫ ᱦᱩᱭᱩᱜᱼᱟ ᱵᱟᱯᱮ ᱵᱟᱲᱟᱭᱟ᱾ ᱢᱮᱱᱠᱷᱟᱱ ᱯᱨᱚᱵᱷᱩᱭ ᱵᱟᱲᱟᱭ ᱜᱮᱭᱟ ᱟᱵᱚᱣᱟᱜ ᱡᱤᱵᱚᱱ ᱨᱮᱭᱟᱜ, ᱟᱵᱚᱭ ᱵᱟᱲᱟᱭ ᱜᱮᱭᱟ, ᱟᱵᱚ ᱞᱟᱹᱜᱤᱫ ᱤᱥᱥᱚᱨᱮ ᱵᱟᱲᱟᱭ ᱜᱮᱭᱟ ᱡᱮ ᱜᱟᱯᱟ ᱪᱮᱫ ᱦᱩᱭᱩᱜᱼᱟ᱾ ᱚᱱᱟᱛᱮ ᱵᱚᱭᱦᱟ ᱢᱤᱥᱨᱟ ᱠᱚ, ᱥᱟᱹᱨᱤᱜᱮ ᱯᱨᱚᱵᱷᱩᱣᱟᱜ ᱫᱩᱞᱟᱹᱲ ᱟᱹᱰᱤ ᱢᱟᱨᱟᱝᱟ᱾ ᱚᱱᱟᱛᱮ ᱢᱚᱱ ᱟᱞᱚᱯᱮ ᱠᱮᱴᱮᱡᱟ᱾ ᱛᱮᱦᱮᱧ ᱚᱠᱟ ᱵᱟᱭᱵᱮᱞ ᱠᱟᱛᱷᱟ ᱵᱚᱱ ᱟᱸᱡᱚᱢ ᱠᱮᱫ, ᱠᱟᱹᱭ ᱫᱚ ᱢᱟᱱᱣᱟ ᱤᱥᱥᱚᱨ ᱠᱷᱚᱱᱮ ᱯᱷᱟᱨᱟᱠᱮᱫ ᱠᱚᱣᱟ᱾ ᱚᱱᱟᱛᱮ ᱚᱱᱟ ᱠᱟᱹᱭ ᱟᱯᱮ ᱨᱮ ᱦᱤᱡᱩᱜ ᱞᱟᱹᱜᱤᱫ ᱪᱟᱱᱥ ᱟᱞᱚᱯᱮ ᱮᱢᱟᱣᱟᱭᱟ᱾ ᱚᱱᱟ ᱠᱟᱨᱚᱱ ᱛᱮ ᱵᱚᱭᱦᱟ ᱢᱤᱥᱨᱟ ᱠᱚ, ᱡᱤᱥᱩ ᱢᱟᱹᱥᱤ ᱨᱮ ᱨᱩᱣᱟᱹᱲ ᱦᱤᱡᱩᱜ ᱯᱮ᱾ ᱟᱹᱰᱤ ᱥᱟᱨᱦᱟᱣ ᱱᱚᱣᱟ ᱤᱥᱥᱚᱨ ᱠᱟᱛᱷᱟ ᱟᱸᱡᱚᱢ ᱠᱟᱨᱚᱱ ᱛᱮ, ᱡᱤᱣᱮᱫ ᱠᱟᱛᱷᱟ ᱟᱸᱡᱚᱢ ᱠᱟᱨᱚᱱ ᱛᱮ ᱤᱥᱥᱚᱨ ᱟᱯᱮ ᱵᱷᱚᱨᱟᱭ ᱯᱮ ᱢᱟ᱾ ᱫᱮᱞᱟ ᱠᱟᱹᱴᱤᱡ ᱛᱮᱵᱚᱱ ᱠᱚᱭᱟ᱾ ᱦᱟᱞᱮᱞᱩᱭᱟ᱾ ᱯᱨᱚᱵᱷᱩ, ᱟᱢ ᱴᱷᱮᱱ ᱥᱩᱨᱩᱜ ᱠᱟᱱᱟ ᱱᱤᱭᱟᱹ ᱥᱚᱢᱚᱭ ᱡᱤᱥᱩ ᱢᱟᱹᱥᱤ ᱧᱩᱛᱩᱢ ᱛᱮ᱾ ᱛᱮᱦᱮᱧ ᱯᱨᱚᱵᱷᱩ, ᱟᱨ ᱡᱤᱣᱮᱫ ᱠᱟᱛᱷᱟ ᱞᱟᱹᱭ ᱞᱟᱹᱜᱤᱫ ᱮᱢ ᱜᱚᱲᱚ ᱟᱹᱫᱤᱧᱟ, ᱱᱚᱣᱟ ᱫᱚ ᱟᱹᱰᱤ ᱜᱩᱱ ᱢᱟᱱᱟᱣ ᱡᱚᱦᱟᱨ ᱯᱨᱚᱵᱷᱩ᱾ ᱛᱮᱦᱮᱧ ᱚᱠᱚᱭ ᱱᱚᱣᱟ ᱪᱮᱱᱮᱞ ᱠᱚ ᱧᱮᱞᱮᱫ ᱠᱟᱱ ᱟᱨ ᱱᱚᱣᱟ ᱠᱟᱛᱷᱟ ᱠᱚ ᱟᱸᱡᱚᱢᱮᱫ ᱠᱟᱱᱟ ᱯᱨᱚᱵᱷᱩ, ᱩᱱᱠᱩᱣᱟᱜ ᱡᱤᱵᱚᱱ ᱨᱮ ᱠᱟᱹᱢᱤ ᱢᱮ᱾ ᱟᱨ ᱚᱠᱟᱴᱨᱮ ᱦᱚᱸᱭ ᱯᱨᱚᱵᱷᱩ ᱢᱚᱡᱽ ᱦᱚᱲ ᱦᱩᱭᱩᱜ ᱥᱟᱱᱟᱭᱮᱫ ᱠᱚᱣᱟ, ᱢᱚᱡᱽ ᱯᱚᱵᱤᱛ ᱥᱚᱱᱚᱛ ᱦᱚᱲ ᱦᱩᱭᱩᱜ ᱥᱟᱱᱟᱭᱮᱫ ᱠᱚᱣᱟ, ᱵᱟᱠᱚ ᱫᱟᱲᱮᱭᱟᱜ ᱠᱟᱱᱟ, ᱞᱟᱸᱜᱟ ᱜᱮᱭᱟ ᱠᱚ, ᱯᱨᱚᱵᱷᱩ ᱟᱢ ᱜᱚᱲᱚ ᱟᱠᱚ ᱢᱮ᱾ ᱡᱮᱢᱚᱱ ᱠᱟᱹᱭ ᱠᱷᱚᱱ, ᱵᱟᱹᱲᱤᱡ ᱠᱷᱚᱱ ᱠᱚ ᱨᱩᱣᱟᱹᱲ ᱦᱤᱡᱩᱜ, ᱢᱚᱱ ᱠᱚ ᱟᱹᱪᱩᱨ ᱫᱟᱲᱮᱭᱟᱜ ᱯᱨᱚᱵᱷᱩ, ᱜᱚᱲᱚ ᱠᱚᱢ᱾ ᱥᱚᱱᱚᱛ ᱡᱤᱣᱤ ᱟᱢ ᱢᱮᱱᱟᱢᱟ, ᱜᱚᱲᱚ ᱠᱚᱢ ᱡᱚᱛᱚ ᱦᱚᱲ᱾ ᱦᱟᱞᱮᱞᱩᱭᱟ, ᱫᱷᱚᱱᱭᱚᱵᱟᱫ ᱯᱨᱚᱵᱷᱩ ᱡᱤᱥᱩ, ᱟᱢᱟᱜ ᱢᱚᱦᱤᱢᱟ ᱦᱩᱭᱩᱜ ᱛᱟᱢᱟ ᱵᱟᱲᱮ᱾ ᱡᱚᱛᱚ ᱦᱚᱲ ᱯᱨᱚᱵᱷᱩ, ᱚᱠᱚᱭ ᱱᱚᱣᱟ ᱪᱮᱱᱮᱞ ᱠᱚ ᱧᱮᱧᱮᱞ ᱠᱟᱱᱟ ᱯᱨᱚᱵᱷᱩ, ᱱᱚᱣᱟ ᱠᱟᱛᱷᱟ ᱠᱚ ᱟᱸᱡᱚᱢ ᱮᱫᱟ ᱯᱨᱚᱵᱷᱩ, ᱡᱚᱛᱚ ᱜᱷᱟᱨᱚᱸᱡᱽ ᱨᱮ ᱡᱤᱵᱚᱱ ᱨᱮ ᱟᱢ ᱠᱟᱹᱢᱤ ᱢᱮ ᱵᱟᱲᱮ᱾ ᱟᱹᱰᱤ ᱥᱟᱨᱦᱟᱣ ᱯᱨᱚᱵᱷᱩ, ᱟᱢᱟᱜ ᱢᱚᱦᱤᱢᱟ ᱦᱩᱭᱩᱜ ᱛᱟᱢ ᱵᱟᱲᱮ᱾ Thank you Jesus Christ. ᱫᱷᱚᱱᱭᱚᱵᱟᱫ᱾ ᱱᱤᱭᱟᱹ ᱠᱷᱟᱴᱚ ᱠᱚᱭ ᱱᱮᱦᱚᱨ ᱡᱤᱥᱩ ᱧᱩᱛᱩᱢ ᱛᱤᱧ ᱠᱚᱭ ᱠᱮᱫᱟ, ᱟᱢᱮᱱ᱾ ᱯᱨᱚᱵᱷᱩ ᱟᱯᱮ ᱵᱷᱚᱨ ᱟᱯᱮ ᱢᱟ᱾ ᱟᱨ ᱡᱟᱦᱟᱸᱭ ᱡᱩᱫᱤ ᱱᱚᱣᱟ ᱪᱮᱱᱮᱞ ᱨᱮ ᱡᱩᱫᱤ ᱡᱟᱦᱟᱸᱭ ᱱᱟᱣᱟ ᱜᱮᱯᱮ ᱦᱮᱡ ᱟᱠᱟᱱ ᱠᱷᱟᱡ, ᱟᱨᱚ ᱥᱟᱵᱥᱠᱨᱟᱭᱤᱵ ᱯᱮ, ᱵᱟᱯᱮ ᱥᱟᱵᱥᱠᱨᱟᱭᱤᱵ ᱠᱷᱟᱡ ᱥᱟᱵᱥᱠᱨᱟᱭᱤᱵ ᱯᱮ᱾ ᱛᱚ ᱟᱯᱮ ᱟᱨᱦᱚᱸ ᱱᱚᱣᱟ ᱱᱟᱣᱟ ᱱᱟᱣᱟ ᱛᱤᱱᱨᱮ ᱠᱟᱛᱷᱟᱧ ᱟᱹᱜᱩᱭᱟ, ᱞᱟᱹᱭᱟ, ᱩᱱ ᱨᱮᱯᱮ ᱧᱟᱢ ᱫᱟᱲᱮᱭᱟᱜᱼᱟ᱾ ᱛᱚ ᱟᱹᱰᱤ ᱥᱟᱨᱦᱟᱣ ᱤᱥᱚᱨ ᱠᱟᱛᱷᱟ ᱟᱸᱡᱚᱢ ᱠᱟᱨᱚᱱ ᱛᱮ᱾ ᱤᱥᱚᱨ ᱵᱷᱚᱨ ᱯᱮ ᱢᱟ᱾ ᱟᱢᱮᱱ᱾